करने आए थे? चूहा मारने। 13 वो निकल गए पानी से। और उसमें नाव में कितने लोग सवार थे? 31 लोग। 31 लोग। चार लोग डूबा था, एक लोग को निकाले। एक लोग को निकाल लिए। ᱜᱩᱰᱩ ᱜᱚᱡ ᱠᱷᱟᱹᱛᱤᱨ ᱛᱮ ᱥᱟᱱᱛᱟᱲ ᱠᱚᱣᱟᱜ ᱡᱤᱣᱤ ᱪᱟᱞᱟᱣ ᱮᱱᱟ᱾ ᱢᱤᱫ ᱟᱥᱟ ᱟᱨ ᱠᱩᱠᱢᱩ ᱠᱟᱛᱮ ᱠᱚ ᱩᱰᱩᱠ ᱞᱮᱱᱟ ᱚᱲᱟᱜ ᱠᱷᱚᱱ 17 ᱡᱚᱱᱟ, ᱡᱟᱦᱟᱸ ᱫᱚᱠᱚ ᱜᱩᱰᱩ ᱠᱚ ᱜᱚᱡ ᱟᱹᱜᱩ ᱠᱚᱣᱟ ᱢᱮᱱᱛᱮ᱾ ᱩᱰᱩᱠ ᱮᱱᱟ ᱠᱚ ᱟᱹᱛᱩ ᱠᱷᱚᱱ 17 ᱡᱚᱱᱟ, ᱟᱨ ᱡᱟᱦᱟᱸ ᱠᱟᱹᱴᱤᱡ ᱢᱟᱨᱟᱝ ᱞᱟᱹᱣᱠᱟᱹ ᱛᱮᱠᱚ ᱯᱟᱨᱚᱢᱚᱜ ᱠᱟᱱ ᱛᱟᱦᱮᱱᱚᱜᱼᱟ ᱜᱟᱝᱜᱟ ᱜᱟᱰᱟ ᱨᱮ, ᱚᱱᱟ ᱛᱟᱞᱟ ᱫᱚᱨᱭᱟ ᱨᱮ ᱛᱤᱭᱟᱹᱜ ᱠᱟᱛᱮ ᱚᱱᱟ ᱞᱟᱹᱣᱠᱟᱹ ᱫᱚ ᱵᱮᱞᱮᱱᱥ ᱵᱟᱭ ᱴᱟᱨᱦᱟᱣ ᱞᱮᱫ ᱛᱮ ᱩᱞᱴᱟᱹᱣ ᱮᱱᱟ᱾ ᱪᱮᱫᱟᱜ ᱥᱮ ᱚᱱᱟ ᱞᱟᱹᱣᱠᱟᱹ ᱨᱮ 31 ᱡᱚᱱᱟ ᱦᱚᱲ ᱠᱚ ᱛᱟᱦᱮᱸ ᱠᱟᱱᱟ᱾ 31 ᱡᱚᱱᱟ ᱢᱩᱫᱽ ᱨᱮ ᱥᱟᱱᱛᱟᱲ ᱠᱚᱠᱚ ᱛᱟᱦᱮᱸ ᱠᱟᱱᱟ 17 ᱡᱚᱱᱟ᱾ ᱛᱚ ᱵᱮᱞᱮᱱᱥ ᱵᱟᱭ ᱴᱟᱨᱦᱟᱣ ᱫᱟᱲᱮᱭᱟᱜ ᱛᱮ ᱚᱱᱟ ᱞᱟᱹᱣᱠᱟᱹ ᱫᱚ ᱚᱸᱰᱮ ᱜᱮ ᱯᱟᱞᱴᱤᱭᱮᱱᱟ᱾ ᱟᱨ ᱩᱱᱠᱩ 31 ᱡᱚᱱᱟ ᱦᱚᱲ ᱨᱮ 28 ᱡᱚᱱᱟ ᱫᱚ ᱯᱟᱭᱨᱟ ᱯᱟᱭᱨᱟ ᱛᱮ ᱡᱟᱦᱟᱸ ᱞᱮᱠᱟ ᱛᱮᱠᱚ ᱩᱰᱩᱠ ᱮᱱᱟ, ᱵᱟᱧᱪᱟᱣ ᱮᱱᱟ ᱠᱚ, ᱜᱷᱩᱴᱩ ᱛᱮᱠᱚ ᱨᱟᱠᱟᱵ ᱮᱱᱟ᱾ ᱟᱨ ᱥᱟᱱᱛᱟᱲ ᱠᱚ 17 ᱡᱚᱱᱟ ᱠᱚ ᱛᱟᱦᱮᱸ ᱠᱟᱱ, ᱟᱨ ᱩᱱᱠᱩ ᱠᱚ ᱢᱩᱫᱽ ᱨᱮ ᱯᱩᱱ ᱦᱚᱲ, ᱩᱱᱠᱩ ᱠᱚ ᱴᱤᱢ ᱨᱮ ᱡᱟᱦᱟᱸ ᱫᱚ 17 ᱡᱚᱱᱟ ᱠᱚ ᱩᱰᱩᱠ ᱞᱮᱱᱟ, ᱟᱨ ᱩᱱᱠᱩ 17 ᱡᱚᱱᱟ ᱨᱮ, 17 ᱡᱚᱱᱟ ᱥᱟᱱᱛᱟᱲ ᱨᱮ ᱯᱩᱱ ᱦᱚᱲ ᱫᱚᱠᱚ ᱩᱱᱩᱢᱮᱱᱟ ᱜᱟᱰᱟ ᱨᱮ᱾ ᱩᱱᱩᱢᱮᱱᱟ ᱠᱚ ᱯᱩᱱ ᱦᱚᱲ, ᱩᱱᱠᱩ ᱯᱩᱱ ᱦᱚᱲ ᱨᱮ ᱢᱤᱫ ᱦᱚᱲ ᱫᱚᱠᱚ ᱧᱟᱢ ᱠᱮᱫᱮᱭᱟ, ᱚᱱᱟ ᱦᱚᱸ ᱞᱟᱥ ᱛᱮ, ᱚᱱᱟ ᱦᱚᱸ ᱜᱚᱡ ᱦᱚᱲᱢᱚ ᱵᱚᱸᱜᱟ ᱛᱟᱞᱟ ᱠᱟᱛᱮ᱾ 17 लोग, 17 लोग, मतलब 17 लोग ने कितने लोग डूबे हैं? चार को मेरे को मिला, 13 को हम लोग निकाल के आए। 13 वो निकल गए पानी से। और उसमें नाव में कितने लोग सवार थे? 31 को। 31 लोग। हाँ। 31 लोग सुरक्षित निकला कि नहीं निकला? 31 को में मतलब चार को नहीं, मतलब सब चार को मर चार लोग डूब गया है ना, और 28 लोग निकल गए। सब निकल गए। निकल गए। तो आपका जो मरा लोग का नाम जानते हैं? क्या नाम है? कहाँ? हाँ? हाँ? कृष्णा। हाँ? जमाल। ᱵᱟᱲᱟᱭ ᱧᱟᱢᱚᱜ ᱠᱟᱱᱟ, ᱱᱩᱠᱩ ᱫᱚ ᱜᱩᱰᱩ ᱜᱚᱡ ᱢᱮᱱ ᱛᱮᱜᱮ ᱠᱚ ᱩᱰᱩᱠ ᱞᱮᱱᱟ᱾ ᱫᱟᱜ ᱮᱫᱟᱭ ᱡᱷᱚᱢᱚᱨ ᱡᱷᱚᱢᱚᱨ, ᱚᱱᱟᱛᱮ ᱧᱟᱢᱚᱜ ᱟᱠᱚ ᱜᱩᱰᱩ, ᱟᱨ ᱡᱷᱚᱢᱚᱨ ᱡᱷᱚᱢᱚᱨ ᱫᱟᱜ ᱨᱮ ᱜᱩᱰᱩ ᱫᱚ ᱵᱚᱞᱮ ᱰᱷᱮᱨ ᱧᱚᱜ ᱠᱚ ᱩᱰᱩᱠᱚᱜᱼᱟ ᱢᱮᱱᱛᱮ ᱠᱚ ᱥᱟᱵ ᱞᱟᱹᱜᱤᱫ ᱠᱚ ᱪᱟᱞᱟᱣ ᱞᱮᱱᱟ᱾ ᱟᱨ ᱱᱤᱭᱟᱹ ᱜᱷᱟᱴᱱᱟ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱥᱟᱱᱛᱟᱞ ᱯᱟᱨᱜᱟᱱᱟ ᱥᱟᱦᱮᱵᱽᱜᱚᱸᱡᱽ ᱡᱮᱞᱟ ᱨᱮᱱᱟᱜ᱾ चार लोग डूबा था, एक लोग को निकाले। एक लोग को निकाल लिए हैं। तो यहाँ क्या करने आए थे? चूहा मारने। कहाँ घर पड़ता है? मकुब झिमर बरवा बिंदुवासिनी का बगल। थाना? थाना रांगा। रांगा। जिला? साहेबगंज। साहेबगंज। जो मरा है उसका नाम क्या है? ᱪᱮᱫ ᱧᱩᱛᱩᱢ? कहाँ? हाँ। तो ये कितने, मतलब, ये कौन कौन डूबा, इसका नाम जानते हैं आप? हाँ, जानते हैं। नाम बताओ। ᱠᱟᱦᱟ ᱦᱟᱸᱥᱫᱟ। हाँ। कृष्णा। हाँ। और वो जमाई था, वो जमाई। हाँ, जमाई नाम है ना। हाँ, तो आप लोग, थाना कौन सा पड़ता है? रांगा। रांगा थाना, जिला? साहेबगंज। साहेबगंज। आप चूहा मारने के लिए यहाँ आए थे, कितने बजे आए थे? 6 बजे लगभग। 6 बजे सुबह। तो कौन गंगा में डूबे थे? वो बड़ा वाला। बड़ा वाला गंगा में। आपके अलावा और कोई लोग सवार था? कितने लोग सवार था नाव में? 31 लोग। 31 लोग सवार था। तो सब के सब निकल गया सुरक्षित? सब आदमी नहीं निकला। हाँ। तीन आदमी नहीं मिला है। मतलब, आपका तीन आदमी नहीं मिला, बाकी बाद वो सब जो 32 आदमी सवार था, सब निकल गया है। निकाल गया तो हॉस्पिटल में। ᱟᱨ ᱩᱱᱠᱩ ᱡᱟᱦᱟᱸ ᱯᱮ ᱦᱚᱲ ᱵᱟᱠᱚ ᱧᱟᱢ ᱠᱟᱱᱟ, ᱩᱱᱠᱩ ᱥᱮᱸᱫᱽᱨᱟ ᱠᱚ ᱞᱟᱹᱜᱤᱫ ᱛᱮ ᱯᱩᱞᱤᱥ ᱯᱨᱚᱥᱟᱥᱚᱱ ᱥᱮᱱ ᱠᱷᱚᱱ ᱦᱚᱸ ᱥᱮᱸᱫᱽᱨᱟ ᱨᱮ ᱠᱩᱨᱩᱢᱩᱴᱩ ᱨᱮ ᱢᱮᱱᱟᱜ ᱠᱚᱣᱟ᱾